ᱠᱟᱱᱟ, ᱡᱟᱦᱟᱸ ᱫᱚ ᱞᱚᱵᱚᱫ ᱫᱟᱣᱟᱜ᱾ ᱟᱨ ᱱᱚᱣᱟ ᱫᱚ ᱠᱟᱱ ᱛᱟᱞᱮᱭᱟ ᱟᱞᱮᱭᱟᱜ ᱜᱟᱰᱟ, ᱡᱟᱦᱟᱸ ᱫᱚ 15 ᱛᱟᱹᱨᱤᱠᱷ ᱦᱤᱞᱳᱜ ᱫᱚ ᱛᱚᱯᱩᱞ ᱪᱮᱛᱟᱱ ᱛᱮ ᱫᱟᱜ ᱟᱹᱛᱩᱜ ᱠᱟᱱ ᱛᱟᱦᱮᱱᱟ, ᱟᱨ ᱛᱮᱦᱮᱧ ᱫᱚ ᱦᱚᱸᱜᱼᱚ ᱱᱚᱝᱠᱟ ᱟᱹᱛᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱣᱟ ᱫᱚ ᱠᱟᱱ ᱛᱟᱵᱚᱱᱟ ᱪᱮᱛᱟᱱ ᱨᱮᱱᱟᱜ ᱜᱟᱰᱟ ᱫᱟᱜ ᱨᱮᱱᱟᱜ ᱟᱹᱛᱩᱜ ᱠᱟᱱᱟ᱾ ᱟᱨ ᱛᱮᱦᱮᱧ ᱫᱚᱵᱚᱱ ᱠᱟᱛᱷᱟᱭᱟ ᱞᱚᱵᱚ ᱦᱟᱸᱥᱫᱟᱣᱟᱜ ᱠᱟᱛᱷᱟ ᱛᱮᱜᱮ᱾ ᱡᱚᱦᱟᱨ ᱜᱮ ᱥᱟᱱᱟᱢ ᱠᱚ, ᱟᱨ ᱢᱤᱫᱴᱮᱡ ᱱᱟᱣᱟ ᱵᱞᱚᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱱ ᱛᱟᱵᱚᱱᱟ 16 ᱡᱩᱞᱟᱭ 2025᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱟᱞᱮ ᱥᱮᱫ ᱱᱚᱜᱼᱚ ᱱᱚᱝᱠᱟ ᱦᱩᱲᱩ ᱨᱚᱦᱚᱭ ᱠᱚ ᱦᱩᱭᱩᱜ ᱠᱟᱱᱟ ᱱᱤᱝᱠᱟ᱾ ᱟᱨ ᱦᱚᱞᱟ ᱫᱚ ᱟᱹᱰᱤ ᱜᱟᱱ, 15 ᱛᱟᱹᱨᱤᱠᱷ ᱦᱚᱞᱟ ᱛᱟᱦᱮᱸ ᱠᱟᱱᱟ, ᱟᱨ ᱟᱹᱰᱤ ᱜᱟᱱ ᱦᱚᱞᱟ ᱫᱚ ᱟᱞᱮ ᱥᱮᱫ ᱯᱩᱨᱟᱹᱭ ᱫᱟᱜ ᱞᱮᱫᱟ, ᱮᱠᱫᱚᱢ ᱯᱩᱨᱟᱹ ᱱᱚᱣᱟ ᱠᱚ ᱯᱩᱨᱟᱹ ᱯᱮᱨᱮᱡ ᱞᱮᱱᱟ, ᱱᱚᱣᱟ ᱠᱷᱮᱛ ᱯᱩᱨᱟᱹ ᱯᱮᱨᱮᱡ ᱞᱮᱱ ᱛᱟᱞᱮᱭᱟ, ᱱᱚᱣᱟ ᱟᱞᱮᱭᱟᱜ ᱠᱷᱮᱛ᱾ ᱟᱨ ᱛᱷᱚᱲᱟ ᱛᱷᱚᱲᱟ ᱨᱚᱦᱚᱭ ᱠᱟᱫᱟ, ᱯᱩᱨᱟᱹ ᱯᱮᱨᱮᱡ ᱠᱟᱱ ᱛᱟᱦᱮᱸ᱾ ᱦᱚᱞᱟ ᱜᱮᱞᱮ ᱨᱚᱦᱚᱭ ᱞᱮ ᱦᱮᱡ ᱠᱟᱱᱟ, ᱛᱷᱚᱲᱟ ᱜᱟᱱ ᱵᱟᱨᱮ ᱠᱩᱞᱟᱹᱣ ᱠᱟᱫᱟ ᱦᱟᱱᱛᱮ ᱢᱩᱪᱟᱹᱫ ᱥᱮᱫ᱾ ᱟᱨ ᱢᱤᱫᱴᱮᱡ ᱟᱯᱰᱮᱴ ᱟᱹᱜᱩ ᱠᱟᱛᱮ ᱜᱤᱧ ᱥᱮᱴᱮᱨ ᱟᱠᱟᱱᱟ, ᱡᱟᱦᱟᱸ ᱫᱚ ᱞᱚᱵᱚᱫ ᱫᱟᱣᱟᱜ ᱵᱟᱨᱮ ᱛᱮᱜᱮ᱾ ᱟᱨ ᱚᱱᱟ ᱵᱚᱱ ᱜᱟᱯᱟᱞ ᱢᱟᱨᱟᱣᱟ, ᱪᱮᱫᱟᱜ ᱞᱚᱵᱚᱫ ᱫᱟᱜ ᱵᱷᱤᱰᱤᱭᱳ ᱵᱟᱝ ᱦᱤᱡᱩᱜ ᱠᱟᱱᱟ, ᱟᱨ ᱞᱚᱵᱚᱫ ᱫᱟ ᱪᱮᱫ ᱠᱟᱹᱢᱤᱭᱮᱫᱟ ᱵᱟᱭ ᱠᱟᱹᱢᱤᱭᱮᱫᱟ᱾ ᱩᱱᱤ ᱫᱚ ᱟᱭᱟᱜ ᱞᱟᱭᱤᱯᱷ ᱨᱮ ᱡᱟᱦᱟᱸ ᱪᱟᱹᱞᱩ ᱠᱟᱱᱟ, ᱟᱹᱰᱤ ᱫᱤᱱ ᱠᱷᱚᱡ ᱜᱮ ᱪᱟᱹᱞᱩ ᱦᱮᱡ ᱟᱠᱟᱱᱟ ᱮᱱᱛᱮᱫ, ᱟᱨ ᱩᱱᱤᱭᱟᱜ ᱠᱟᱛᱷᱟ ᱨᱮᱜᱮ ᱞᱟᱭᱤᱯᱷ ᱨᱮ ᱠᱚ ᱪᱟᱹᱞᱩᱜ ᱠᱟᱱᱟ᱾ ᱛᱚ ᱟᱯᱮ ᱯᱮ ᱵᱟᱰᱟᱭ ᱠᱷᱟᱡ ᱦᱟᱸᱜ ᱱᱤᱭᱟᱹ ᱛᱮ ᱤᱭᱩᱴᱩᱵᱽ ᱠᱚᱨᱮ ᱯᱮ ᱧᱮᱞ ᱵᱟᱲᱟᱭᱮᱫ ᱠᱟᱱ ᱜᱮᱭᱟ ᱡᱟᱹᱱᱤᱡ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱚᱱᱠᱟ ᱨᱚᱦᱚᱭ ᱢᱟ ᱦᱩᱭᱩᱜ ᱠᱟᱱ ᱜᱮᱭᱟ᱾ ᱟᱨ ᱞᱚᱵᱚᱫ ᱫᱟᱜ ᱵᱟᱨᱮ ᱛᱮᱜᱮ ᱛᱷᱚᱲᱟ ᱜᱟᱯᱟᱞ ᱢᱟᱨᱟᱣ ᱧᱚᱜ ᱟᱵᱚᱱ, ᱪᱮᱫᱟᱜ ᱞᱚᱵᱚᱫ ᱫᱟᱜ ᱱᱤᱛᱚᱜ ᱵᱷᱤᱰᱤᱭᱳ ᱵᱟᱭ ᱟᱹᱜᱩᱭᱮᱫᱟ, ᱚᱱᱟ ᱠᱷᱟᱹᱛᱤᱨ ᱵᱟᱭ ᱟᱹᱜᱩᱭᱮᱫᱟ᱾ ᱟᱭᱟᱜ ᱞᱟᱭᱤᱯᱷ ᱨᱮ ᱡᱚᱠᱷᱚᱱ ᱠᱷᱚᱱ ᱜᱮ ᱩᱱᱤ ᱠᱩᱲᱤ ᱜᱤᱫᱽᱨᱟᱹ ᱥᱚᱞᱚᱱᱤ ᱢᱩᱨᱢᱩᱭ ᱥᱩᱥᱟᱭᱤᱰ ᱠᱟᱜᱼᱟ, ᱱᱤᱛᱚᱜ ᱞᱚᱵᱚᱫ ᱫᱟ ᱡᱷᱟᱢᱮᱞᱟ ᱨᱮ ᱯᱟᱲᱟᱣ ᱟᱠᱟᱱ ᱛᱟᱵᱚᱱᱟ, ᱚᱱᱟ ᱤᱭᱟᱹᱛᱮ ᱵᱷᱤᱰᱤᱭᱳ ᱵᱟᱭ ᱟᱹᱜᱩ ᱫᱟᱲᱮᱭᱟᱜ ᱠᱟᱱ ᱛᱟᱵᱚᱱᱟ᱾ ᱟᱨ ᱞᱚᱵᱚᱫ ᱫᱟᱣᱟᱜ ᱜᱟᱞᱢᱟᱨᱟᱣ ᱜᱮ ᱪᱟᱹᱞᱩᱜ ᱠᱟᱱᱟ᱾ ᱟᱭᱟᱜ ᱱᱟᱹᱭᱦᱟᱹᱨ ᱨᱮ 14 ᱛᱟᱹᱨᱤᱠᱷ ᱜᱟᱞᱢᱟᱨᱟᱣ ᱛᱟᱦᱮᱸ ᱠᱟᱱᱟ, ᱚᱸᱰᱮ ᱠᱚ ᱜᱟᱞᱢᱟᱨᱟᱣ ᱠᱮᱫᱟ ᱠᱚ᱾ 14 ᱛᱟᱹᱨᱤᱠᱷ ᱦᱚᱸ ᱜᱟᱯᱟᱞᱢᱟᱨᱟᱣ ᱫᱚ ᱵᱟᱝ ᱦᱩᱭ ᱞᱮᱱᱟ ᱵᱮᱥᱛᱮ, ᱪᱮᱫᱟᱜ ᱥᱮ ᱩᱱᱠᱩ ᱠᱩᱲᱤ ᱛᱟᱠᱚ ᱚᱲᱟᱜ ᱨᱮᱱ ᱵᱟᱠᱚ ᱛᱟᱦᱮᱸ ᱠᱟᱱᱟ, ᱚᱠᱟ ᱛᱮᱠᱚ ᱪᱟᱞᱟᱣ ᱟᱠᱟᱱ ᱛᱟᱦᱮᱱᱟ᱾ ᱟᱨ ᱢᱟᱹᱡᱷᱤ ᱯᱟᱨᱜᱟᱱᱟ ᱠᱚ ᱜᱟᱯᱟᱞᱢᱟᱨᱟᱣ ᱞᱮᱱᱟ 14 ᱛᱟᱹᱨᱤᱠᱷ ᱦᱤᱞᱳᱜ, ᱵᱚᱞᱮ ᱜᱟᱞᱢᱟᱨᱟᱣ ᱦᱩᱭ ᱠᱚᱜᱼᱟ ᱵᱚᱞᱮ, ᱟᱫᱚ ᱜᱟᱯᱟᱞᱢᱟᱨᱟᱣ ᱵᱟᱝ ᱦᱩᱭ ᱞᱮᱱᱟ᱾ ᱟᱨ ᱠᱮᱱᱥᱮᱞ ᱞᱮᱫᱟ ᱠᱚ, ᱮᱱ ᱨᱮᱦᱚᱸ ᱞᱚᱵᱚᱫ ᱫᱟ ᱛᱟᱠᱚ ᱥᱮᱫ ᱠᱚ ᱥᱮᱴᱮᱨ ᱮᱱᱟ ᱠᱚ, ᱠᱩᱲᱤ ᱛᱟᱠᱚ ᱚᱲᱟᱜ ᱥᱮᱫ᱾ ᱟᱨ ᱡᱩᱫᱤ ᱞᱚᱵᱚᱫ ᱫᱟ ᱦᱚᱸᱭ ᱢᱮᱱ ᱠᱮᱫ ᱛᱟᱵᱚᱱᱟ ᱵᱚᱞᱮ, ᱡᱩᱫᱤ ᱚᱲᱟᱜ ᱨᱮᱢ ᱛᱟᱦᱮᱱ ᱠᱟᱱᱟ, ᱚᱱᱟ ᱦᱚᱸᱠᱚ ᱥᱳᱥᱟᱞ ᱢᱤᱰᱤᱭᱟ ᱨᱮ ᱦᱚᱲ ᱠᱚ ᱢᱮᱱ ᱠᱟᱱᱟ, ᱤᱧ ᱠᱚ ᱜᱟᱹᱞᱛᱤᱧ ᱠᱟᱱᱟ, ᱜᱟᱹᱞᱛᱤ ᱢᱮᱱᱟᱜ ᱛᱤᱧᱟᱹ, ᱚᱱᱟᱛᱮ ᱵᱟᱭ ᱥᱩᱨᱩᱜ ᱠᱟᱱᱟ᱾ ᱚᱱᱟᱛᱮ ᱥᱩᱨ ᱦᱩᱭᱮᱱ ᱛᱟᱭᱟ, 14 ᱛᱟᱹᱨᱤᱠᱷ ᱦᱤᱞᱳᱜ ᱠᱚ ᱥᱮᱴᱮᱨ ᱮᱱᱟ ᱞᱚᱵᱚᱫ ᱫᱟ ᱛᱟᱠᱚ᱾ ᱟᱨ ᱜᱟᱯᱟᱞᱢᱟᱨᱟᱣ ᱦᱩᱭ ᱢᱟ ᱦᱩᱭ ᱞᱮᱱ ᱜᱮ, ᱟᱨ ᱡᱟᱦᱟᱸ ᱫᱚ ᱚᱱᱟ ᱢᱟᱹᱡᱷᱤ ᱯᱟᱨᱜᱟᱱᱟ ᱠᱚ ᱜᱟᱯᱟᱞᱢᱟᱨᱟᱣ ᱞᱮᱱᱟ, ᱚᱱᱟᱨᱮ ᱞᱚᱵᱚᱫ ᱫᱟᱭ ᱢᱮᱱ ᱠᱮᱫᱟ ᱵᱚᱞᱮ ᱟᱯᱮ ᱦᱚᱸ ᱱᱚᱣᱟ ᱵᱚᱞᱮ ᱡᱟᱹᱨᱩᱲ, ᱱᱚᱣᱟ ᱵᱚᱞᱮ ᱡᱟᱦᱟᱱᱟᱜ ᱜᱚᱴᱟ ᱠᱟᱛᱮ ᱡᱟᱹᱨᱩᱲ ᱤᱭᱟᱹ ᱞᱟᱹᱠᱛᱤ ᱠᱟᱱᱟ, ᱪᱮᱫᱟᱜ ᱢᱟᱹᱡᱷᱤ ᱢᱟᱹᱡᱷᱤ ᱯᱮ ᱜᱟᱞᱢᱟᱨᱟᱜ ᱠᱟᱱᱟ ᱱᱚᱝᱠᱟ, ᱟᱨ ᱱᱚᱝᱠᱟᱱᱟᱜ ᱫᱩᱲᱩᱵ ᱯᱩᱲ ᱵᱟᱝ ᱦᱩᱭᱩᱜ ᱠᱟᱱᱟ᱾ ᱛᱚ ᱚᱱᱟᱜᱮ ᱞᱚᱵᱚ ᱫᱟ ᱛᱷᱚᱲᱟ ᱠᱟᱹᱴᱤᱡ ᱢᱟᱪᱷᱟᱭ ᱢᱮᱱ ᱠᱮᱫ ᱛᱟᱵᱚᱱᱟ, ᱟᱨ ᱛᱤᱥᱚᱜ ᱜᱟᱞᱢᱟᱨᱟᱣ ᱦᱩᱭᱩᱜ ᱠᱟᱱᱟ ᱦᱟᱸᱜ, ᱟᱨ ᱱᱤᱭᱟᱹ ᱛᱤᱧ ᱵᱷᱤᱰᱤᱭᱳᱧ ᱟᱹᱜᱩᱭ ᱛᱟᱵᱚᱱᱟ ᱦᱟᱸᱜ, ᱚᱱᱟ ᱥᱟᱠᱟᱢ ᱚᱲᱮᱡ ᱨᱮᱱᱟᱜ ᱠᱟᱛᱷᱟ ᱵᱚᱞᱮ ᱜᱚᱴᱟ ᱞᱮᱱᱟ ᱢᱟᱹᱡᱷᱤ ᱯᱟᱨᱜᱟᱱᱟ ᱤᱭᱟᱹᱛᱮ ᱮᱱᱛᱮ ᱨᱟᱠᱟᱵ ᱞᱮᱱᱟ ᱠᱟᱛᱷᱟ ᱵᱚᱞᱮ᱾ ᱟᱨ ᱚᱱᱟ ᱦᱟᱸᱜ ᱜᱟᱯᱟᱞᱢᱟᱨᱟᱣ ᱛᱤᱥ ᱦᱩᱭᱩᱜ ᱠᱟᱱᱟ ᱵᱟᱝ ᱦᱩᱭᱩᱜ ᱠᱟᱱᱟ ᱱᱤᱭᱟᱹ ᱛᱤᱧ ᱵᱟᱲᱟᱭ ᱦᱚᱪᱚ ᱵᱚᱱᱟ ᱦᱟᱸᱜ᱾ ᱟᱨ ᱚᱱᱟ ᱢᱟᱵᱚᱱ ᱵᱟᱲᱟᱭ ᱜᱮ ᱢᱤᱫᱴᱮᱡ ᱠᱩᱲᱤ ᱜᱤᱫᱽᱨᱟᱹ ᱡᱤᱭᱚᱱᱮ ᱱᱚᱥᱴ ᱠᱮᱫᱟ, ᱛᱤᱱᱟᱹᱜ ᱡᱷᱟᱢᱮᱞᱟ ᱨᱮᱭ ᱯᱟᱲᱟᱜ ᱦᱚᱴᱚ ᱠᱟᱜ ᱠᱚᱣᱟ ᱤᱱᱟᱹᱜ ᱦᱚᱲ᱾ ᱟᱨ ᱡᱩᱫᱤ ᱥᱞᱳᱱᱤ ᱡᱩᱫᱤ ᱵᱟᱭ ᱥᱩᱥᱟᱭᱤᱰ ᱠᱮᱭᱟ ᱥᱮ ᱩᱱᱤ ᱨᱮᱱ ᱜᱟᱨᱞᱯᱷᱨᱮᱱᱰ ᱡᱩᱫᱤ ᱵᱟᱭ ᱛᱟᱦᱮᱸ ᱠᱚᱜᱼᱟ, ᱛᱚ ᱪᱮᱫ ᱚᱱᱟ ᱠᱟᱛᱷᱟ, ᱱᱚᱣᱟ ᱵᱟᱯᱞᱟ ᱠᱟᱛᱷᱟ, ᱞᱚᱵᱚ ᱫᱟᱜ ᱠᱟᱛᱷᱟ ᱨᱟᱠᱟᱵ ᱠᱚᱜᱼᱟ ᱥᱮ ᱵᱟᱝ ᱨᱟᱠᱟᱵ ᱠᱚᱜᱼᱟ? ᱱᱤᱛ ᱟᱯᱮ ᱠᱚᱢᱮᱱᱴ ᱛᱟᱵᱚᱱᱟ᱾ ᱟᱨ ᱡᱟᱦᱟᱸᱭᱟᱜ ᱜᱮ ᱡᱩᱫᱤ ᱯᱟᱹᱦᱤᱞ ᱡᱟᱦᱟᱸᱭ ᱠᱚᱣᱟᱜ ᱥᱟᱱᱛᱟᱲ ᱦᱚᱯᱚᱱ ᱠᱚ ᱟᱵᱚ ᱵᱚᱱ ᱵᱟᱲᱟᱭ ᱜᱮ, ᱡᱟᱦᱟᱸᱭ ᱜᱮ ᱡᱩᱫᱤ ᱯᱷᱮᱢᱟᱥ ᱧᱚᱜ ᱞᱮᱱ ᱠᱷᱟᱡ ᱫᱚ ᱦᱚᱲ ᱫᱚᱠᱚ ᱨᱚᱲ ᱜᱮᱭᱟ ᱠᱚ᱾ ᱮᱱ ᱨᱮᱦᱚᱸ ᱚᱱᱠᱟ ᱞᱚᱵᱚ ᱫᱟ ᱦᱚᱸ ᱡᱩᱫᱤ ᱱᱚᱣᱟ ᱵᱷᱤᱰᱤᱭᱳ ᱧᱮᱞᱮᱫ ᱠᱟᱱ ᱠᱷᱟᱡ ᱦᱚᱲ ᱫᱚᱠᱚ ᱨᱚᱲ ᱜᱮᱭᱟ ᱟᱹᱰᱤ ᱜᱟᱱ᱾ ᱟᱨ ᱞᱚᱵᱚ ᱫᱟ ᱚᱱᱟ ᱤᱭᱟᱹᱛᱮ ᱛᱷᱚᱲᱟ ᱡᱷᱟᱢᱮᱞᱟ ᱨᱮ ᱯᱟᱲᱟᱣ ᱟᱠᱟᱱ ᱛᱟᱵᱚᱱᱟ, ᱚᱱᱟ ᱤᱭᱟᱹᱛᱮ ᱵᱷᱤᱰᱤᱭᱳ ᱠᱚ ᱵᱟᱭ ᱟᱹᱜᱩᱭᱮᱫ ᱛᱟᱵᱚᱱᱟ᱾ ᱟᱨ ᱠᱟᱹᱴᱤᱡ ᱢᱟᱪᱷᱟ ᱜᱮ ᱟᱯᱰᱮᱴ ᱫᱚ ᱛᱟᱦᱮᱸ ᱠᱟᱱᱟ᱾ ᱟᱨ ᱢᱟᱹᱡᱷᱤ ᱯᱟᱨᱜᱟᱱᱟ ᱥᱮᱫ ᱠᱷᱚᱡ ᱦᱚᱸ ᱚᱱᱠᱟᱱᱟᱜ ᱠᱟᱛᱷᱟ ᱵᱟᱝ ᱜᱚᱴᱟᱣ ᱠᱟᱱᱟ, ᱠᱩᱲᱤ ᱥᱮᱫ ᱠᱷᱚᱡ ᱦᱚᱸ ᱩᱱᱠᱩ ᱞᱚᱵᱚ ᱫᱟ ᱛᱟᱠᱚᱣᱟᱜ ᱡᱟᱦᱟᱸ ᱠᱚ, ᱟᱨ ᱢᱤᱫᱴᱮᱡ ᱠᱟᱛᱷᱟᱧ ᱞᱟᱹᱭ ᱟᱯᱮ ᱠᱟᱱᱟ, ᱡᱟᱦᱟᱸ ᱞᱚᱵᱚ ᱫᱟ ᱡᱟᱦᱟᱸ ᱱᱟᱹᱭᱦᱟᱹᱨ ᱠᱟᱱ ᱛᱟᱭᱟ, ᱢᱳᱦᱚᱱᱯᱩᱨ ᱛᱩᱞᱥᱤ ᱜᱷᱟᱹᱴᱤ ᱠᱟᱱ ᱛᱟᱭᱟ ᱚᱱᱟ ᱫᱚ, ᱢᱳᱦᱚᱱᱯᱩᱨ ᱞᱚᱵᱚ ᱫᱟ ᱦᱟᱸᱥᱫᱟ ᱱᱟᱹᱭᱦᱟᱹᱨ ᱜᱟᱯᱟᱞᱢᱟᱨᱟᱣ ᱠᱚ ᱪᱟᱞᱟᱣ ᱞᱮᱱᱟ, ᱚᱸᱰᱮ ᱫᱚ ᱠᱟᱱ ᱛᱟᱭᱟ ᱛᱩᱞᱥᱤ ᱜᱷᱟᱹᱴᱤ, ᱛᱩᱞᱥᱤ ᱜᱷᱟᱹᱴᱤ ᱢᱳᱦᱚᱱᱯᱩᱨ, ᱚᱸᱰᱮ ᱞᱚᱵᱚ ᱫᱟ ᱱᱟᱹᱭᱦᱟᱹᱨ ᱠᱟᱱ ᱛᱟᱭᱟ ᱵᱚᱞᱮ᱾ ᱛᱚ ᱚᱸᱰᱮ ᱜᱮ ᱜᱟᱯᱟᱞᱢᱟᱨᱟᱣ ᱞᱚᱵᱚ ᱫᱟ ᱛᱟᱠᱚ ᱪᱟᱞᱟᱣ ᱞᱮᱱᱟ᱾ ᱟᱫᱚ ᱞᱚᱵᱚ ᱫᱟ ᱛᱟᱠᱚ ᱠᱚ ᱢᱮᱱ ᱠᱮᱫᱟ ᱵᱚᱞᱮ, ᱟᱞᱮ ᱢᱟᱞᱮ ᱦᱮᱡ ᱮᱱ, ᱛᱚ ᱟᱯᱮ ᱢᱤᱫ ᱫᱚᱢ ᱪᱟᱞᱟᱣ ᱞᱮᱱ ᱯᱮ ᱟᱞᱮ ᱟᱹᱛᱩ ᱵᱚᱞᱮ, ᱚᱸᱰᱮ ᱜᱟᱯᱟᱞᱢᱟᱨᱟᱣ ᱦᱩᱭᱩᱜᱼᱟ᱾ ᱟᱨ ᱮᱱᱛᱮᱫ ᱢᱟᱹᱡᱷᱤ ᱯᱟᱨᱜᱟᱱᱟ ᱪᱮᱫ ᱠᱚ ᱜᱚᱴᱟᱭᱮᱫᱟ ᱦᱟᱸᱜ, ᱚᱠᱟ ᱨᱮ ᱜᱟᱞᱢᱟᱨᱟᱣ ᱵᱟᱝ ᱦᱩᱭᱩᱜᱼᱟ ᱦᱟᱸᱜ, ᱱᱤᱦᱟᱹᱛᱤ ᱵᱟᱲᱟᱭ ᱦᱚᱪᱚ ᱵᱚᱱᱟ ᱦᱟᱸᱜ᱾ ᱟᱨ ᱛᱤᱥ ᱠᱚᱛᱮ ᱜᱟᱞᱢᱟᱨᱟᱣ ᱦᱩᱭᱩᱜ ᱠᱟᱱᱟ ᱞᱚᱵᱚ ᱫᱟᱣᱟᱜ ᱡᱷᱟᱢᱮᱞᱟ ᱯᱨᱚᱵᱞᱮᱢ ᱥᱮ ᱥᱚᱞᱵᱷ ᱪᱮᱫ ᱦᱩᱭᱩᱜ ᱠᱟᱱᱟ, ᱫᱚᱦᱚ ᱨᱮᱱᱟᱜ ᱦᱩᱭᱩᱜᱼᱟ ᱥᱮ ᱥᱟᱠᱟᱢ ᱚᱲᱮᱡ ᱨᱮᱱᱟᱜ ᱦᱩᱭᱩᱜᱼᱟ, ᱚᱱᱟ ᱫᱚ ᱱᱤᱦᱟᱹᱛᱤᱧ ᱵᱟᱲᱟᱭ ᱦᱚᱪᱚ ᱵᱚᱱᱟ᱾ ᱟᱨ ᱟᱞᱮ ᱢᱟ ᱦᱚᱸ ᱚᱱᱠᱟ ᱪᱟᱥᱵᱟᱥ ᱠᱟᱹᱢᱤ ᱵᱟᱲᱟ ᱦᱩᱭᱩᱜ ᱠᱟᱱ ᱛᱟᱵᱚᱱᱟ᱾ ᱢᱟ ᱮᱱᱠᱷᱟᱱ ᱱᱚᱣᱟ ᱠᱟᱹᱴᱤᱡ ᱢᱟᱪᱷᱟ ᱟᱯᱰᱮᱴ ᱛᱟᱦᱮᱸ ᱠᱟᱱ ᱛᱟᱵᱚᱱᱟ᱾ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨ ᱡᱟᱦᱟᱸᱭ ᱠᱚ ᱱᱟᱣᱟ ᱯᱮᱲᱟ ᱢᱮᱱᱟᱜ ᱠᱷᱟᱡ ᱥᱟᱵᱥᱠᱨᱟᱭᱤᱵ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾